ᱤᱧ ᱛᱟᱭᱱᱚᱢ ᱨᱮ ᱱᱚᱜᱼᱚᱭ ᱡᱟᱦᱟᱸ ᱵᱷᱤᱰᱤᱭᱳ ᱯᱮ ᱧᱮᱞᱮᱫ ᱠᱟᱱ, ᱥᱮ ᱱᱚᱣᱟ ᱤᱧ ᱟᱲᱮ ᱨᱮ ᱡᱟᱦᱟᱸ ᱵᱷᱤᱰᱤᱭᱳ ᱯᱮ ᱧᱮᱞᱮᱫ ᱠᱟᱱ, ᱱᱚᱣᱟ ᱵᱷᱤᱰᱤᱭᱳ ᱫᱚ ᱥᱚᱨᱦᱟᱭ ᱢᱩᱪᱟᱹᱫ ᱠᱟᱛᱮ ᱵᱷᱤᱰᱤᱭᱳ ᱠᱟᱱᱟ᱾ ᱱᱤᱭᱟᱹ ᱵᱷᱤᱰᱤᱭᱳ ᱟᱹᱰᱤ ᱤᱢᱯᱚᱨᱴᱮᱱᱴ ᱜᱮᱭᱟ ᱟᱨ ᱟᱹᱰᱤ ᱤᱢᱯᱚᱨᱴᱮᱱᱴ ᱡᱤᱱᱤᱥ ᱯᱮ ᱵᱟᱰᱟᱭ ᱧᱟᱢᱟ ᱛᱮᱦᱮᱧᱟᱜ ᱱᱚᱣᱟ ᱵᱷᱤᱰᱤᱭᱳ ᱨᱮ, ᱪᱮᱫᱟᱜ ᱥᱮ ᱥᱚᱨᱦᱟᱭ ᱢᱩᱪᱟᱹᱫ ᱨᱮᱭᱟᱜ ᱵᱷᱤᱰᱤᱭᱳ ᱠᱟᱱᱟ᱾ ᱵᱚᱪᱷᱚᱨ ᱨᱮ ᱵᱟᱨ ᱞᱮᱠᱟ ᱵᱚᱱ ᱥᱚᱨᱦᱟᱭᱚᱜ ᱠᱟᱱᱟ᱾ ᱪᱮᱫ ᱞᱮᱠᱟ ᱵᱟᱨ ᱞᱮᱠᱟ? ᱪᱮᱫ ᱞᱮᱠᱟ? ᱱᱚᱜᱼᱚᱭ ᱦᱟᱸᱜ 9 ᱛᱟᱹᱨᱤᱠᱷ ᱠᱷᱚᱱ 15 ᱛᱟᱹᱨᱤᱠᱷ ᱫᱷᱟᱹᱨᱤᱡ ᱡᱟᱦᱟᱸ ᱟᱵᱚ ᱵᱚᱱ ᱥᱚᱨᱦᱟᱭᱮᱱ, ᱱᱚᱣᱟ ᱥᱚᱨᱦᱟᱭ ᱫᱚ ᱟᱵᱚ ᱱᱚᱛᱮ ᱰᱩᱢᱠᱟᱹ, ᱡᱷᱟᱲᱠᱷᱚᱸᱰ ᱨᱮᱭᱟᱜ ᱠᱤᱪᱷᱩ ᱡᱟᱭᱜᱟ, ᱟᱥᱟᱢ ᱟᱨ ᱵᱟᱝᱜᱟᱞ ᱨᱮᱭᱟᱜ ᱩᱛᱛᱚᱨ ᱥᱮᱫ, ᱱᱚᱣᱟ ᱠᱚ ᱡᱟᱭᱜᱟ ᱨᱮᱫᱚ ᱱᱚᱜᱼᱚᱭ 9 ᱛᱟᱹᱨᱤᱠᱷ ᱠᱷᱚᱱ ᱜᱮ ᱟᱵᱚ ᱵᱚᱱ ᱩᱢᱩᱜ ᱠᱟᱱᱟ ᱥᱚᱨᱦᱟᱭ ᱨᱮ, ᱥᱟᱹᱜᱩᱱ ᱥᱚᱨᱦᱟᱭ ᱵᱚᱱ ᱢᱟᱱᱟᱣ ᱵᱟᱛᱟᱣᱮᱫ ᱠᱟᱱᱟ, ᱥᱟᱠᱨᱟᱛ ᱫᱷᱟᱹᱨᱤᱡ ᱵᱚᱱ ᱥᱟᱠᱨᱟᱛᱚᱜ ᱠᱟᱱᱟ᱾ ᱚᱱᱠᱟ ᱜᱮ ᱦᱟᱱᱛᱮᱱ ᱠᱚ ᱡᱟᱦᱟᱸ ᱫᱚ ᱠᱳᱞᱠᱟᱛᱟ ᱥᱟᱭᱤᱰ ᱨᱮᱱ ᱟᱨ ᱱᱚᱣᱟ ᱡᱟᱦᱟᱸ ᱩᱲᱤᱥᱥᱟ ᱠᱚᱨᱮᱱ ᱦᱚᱸ, ᱩᱱᱠᱩ ᱠᱚᱦᱚᱸ ᱞᱟᱦᱟ ᱨᱮᱠᱚ ᱥᱟᱠᱨᱟᱛᱚᱜ ᱠᱟᱱᱟ᱾ ᱞᱟᱦᱟᱨᱮ ᱥᱟᱠᱨᱟᱛ ᱢᱮᱱᱛᱮ ᱫᱚ ᱡᱟᱦᱟᱸ ᱫᱚ ᱟᱵᱚ ᱥᱚᱦᱨᱟᱭ ᱵᱚᱸᱜᱟ ᱵᱚ ᱢᱮᱛᱟᱜ ᱠᱟᱱ ᱦᱚᱲ ᱞᱮᱠᱟᱛᱮ, ᱚᱱᱠᱟ ᱜᱮ ᱱᱚᱜᱼᱚᱭ ᱥᱚᱨᱦᱟᱭ ᱵᱚᱸᱜᱟ ᱨᱮᱭᱟᱜ ᱢᱚᱬᱮ ᱢᱩᱞᱩᱜ ᱢᱟᱦᱟ ᱨᱮᱜᱮ ᱠᱚ ᱩᱢᱩᱜ ᱠᱟᱱᱟ ᱟᱨ ᱚᱱᱠᱟ ᱞᱮᱠᱟᱛᱮ ᱥᱚᱨᱦᱟᱭ ᱠᱚ ᱢᱟᱱᱟᱣ ᱵᱟᱛᱟᱣᱮᱫ ᱠᱟᱱᱟ᱾ ᱟᱨ ᱱᱟᱦᱟᱜ ᱱᱚᱜᱼᱚᱭ ᱛᱟᱦᱞᱮ ᱵᱟᱨ ᱞᱮᱠᱟ ᱛᱮᱵᱚᱱ ᱥᱚᱨᱦᱟᱭᱚᱜ ᱠᱟᱱᱟ᱾ ᱢᱟᱱᱮ ᱥᱟᱱᱛᱟᱲ ᱱᱟᱦᱟᱜ ᱱᱚᱝᱠᱟ ᱵᱚᱱ ᱡᱩᱢᱤᱫ ᱟᱠᱟᱱᱟ, ᱛᱮᱦᱮᱧ ᱫᱚ ᱵᱟᱨ ᱴᱷᱮᱡ ᱵᱚᱱ ᱡᱩᱢᱤᱫ ᱟᱠᱟᱱᱟ ᱦᱟᱸᱜ᱾ ᱢᱤᱫᱴᱮᱡ ᱫᱚ ᱞᱟᱦᱟ ᱥᱚᱨᱦᱟᱭ ᱨᱮᱵᱚᱱ ᱡᱩᱢᱤᱫ ᱟᱠᱟᱱᱟ ᱟᱨ ᱢᱤᱫᱴᱮᱡ ᱫᱚ ᱦᱟᱸᱜ ᱱᱚᱜᱼᱚᱭ ᱞᱮᱛᱟᱲ ᱧᱚᱜ ᱛᱮ ᱦᱟᱸᱜ ᱞᱮᱛᱟᱲ ᱟᱠᱟᱱ, ᱛᱟᱭᱱᱚᱢ ᱟᱠᱟᱱ ᱱᱚᱣᱟ ᱥᱚᱨᱦᱟᱭ ᱨᱮᱵᱚᱱ ᱡᱩᱢᱤᱫ ᱟᱠᱟᱱᱟ᱾ ᱢᱮᱱᱠᱷᱟᱱ ᱟᱹᱰᱤᱜᱟᱱ ᱦᱚᱲ ᱜᱮᱠᱚ ᱢᱮᱱᱟ ᱥᱟᱱᱛᱟᱲ ᱫᱚ ᱵᱟᱝ ᱠᱚ ᱡᱩᱢᱤᱫ ᱫᱟᱲᱮᱭᱟᱜᱼᱟ, ᱵᱟᱠᱚ ᱡᱩᱢᱤᱫ ᱫᱟᱲᱮᱭᱟᱜᱼᱟ᱾ ᱢᱮᱱᱠᱷᱟᱱ ᱱᱚᱜᱼᱚᱭ ᱤᱧ ᱧᱮᱞ ᱦᱚᱪᱚᱭᱮᱫ ᱯᱮᱭᱟ ᱛᱤᱦᱤᱧ ᱟᱨᱤᱧ ᱵᱟᱰᱟᱭ ᱦᱚᱪᱚᱭᱮᱫ ᱯᱮᱭᱟ, ᱟᱯᱮ ᱯᱮ ᱜᱩᱱᱟᱹᱱ ᱟᱠᱟᱱᱟ ᱪᱮ ᱦᱟᱸᱜ ᱥᱮ ᱵᱟᱯᱮ ᱜᱩᱱᱟᱹᱱ ᱟᱠᱟᱱᱟ, ᱢᱮᱱᱠᱷᱟᱱ ᱱᱤᱭᱟᱹ ᱵᱷᱤᱰᱤᱭᱳ ᱫᱟᱨᱟᱭ ᱛᱮ ᱟᱯᱮᱧ ᱜᱩᱱᱟᱹᱱ ᱦᱚᱪᱚᱭᱮᱫ ᱯᱮᱭᱟ ᱟᱨᱤᱧ ᱵᱩᱡᱷᱟᱹᱣ ᱦᱚᱪᱚᱭᱮᱫ ᱯᱮᱭᱟ᱾ ᱥᱟᱱᱛᱟᱲ ᱫᱚ ᱦᱟᱸᱜ ᱵᱚᱱ ᱡᱩᱢᱤᱫ ᱟᱠᱟᱱᱟ, ᱱᱚᱜᱼᱚᱭ ᱵᱟᱨᱭᱟ ᱥᱚᱨᱦᱟᱭ ᱨᱮ ᱦᱟᱸᱜ ᱵᱚᱱ ᱡᱩᱢᱤᱫ ᱟᱠᱟᱱᱟ, ᱢᱤᱫ ᱛᱮᱵᱚᱱ ᱥᱚᱨᱦᱟᱭᱚᱜ ᱠᱟᱱᱟ᱾ ᱱᱚᱜᱼᱚᱭ ᱰᱩᱢᱠᱟᱹ ᱠᱚᱞᱮᱡᱽ ᱟᱹᱰᱤ ᱯᱷᱮᱢᱟᱥ, ᱟᱹᱰᱤ ᱧᱩᱛᱩᱢᱟᱱ ᱢᱮᱱᱟᱜ ᱰᱩᱢᱠᱟᱹ ᱠᱚᱞᱮᱡᱽ, ᱦᱮᱸ, ᱥᱟᱱᱛᱟᱞ ᱯᱟᱨᱜᱟᱱᱟ ᱠᱚᱞᱮᱡᱽ, ᱱᱚᱝᱠᱟ ᱠᱚ ᱡᱟᱦᱟᱸ ᱠᱚᱞᱮᱡᱽ ᱠᱚ ᱢᱮᱱᱟᱜ, ᱟᱵᱚ ᱨᱤᱞᱥ ᱠᱚᱨᱮ, ᱢᱳᱵᱟᱭᱤᱞ ᱠᱚᱨᱮ ᱟᱹᱰᱤ ᱟᱸᱴ ᱵᱚᱱ ᱧᱮᱞᱮᱫ ᱠᱟᱱᱟ, ᱟᱹᱰᱤ ᱟᱸᱴ᱾ ᱮᱠᱫᱚᱢ ᱛᱮ ᱚᱸᱰᱮᱱ ᱠᱚ ᱠᱚᱞᱮᱡᱽ ᱨᱮᱱ ᱠᱩᱲᱤ ᱠᱚᱲᱟ ᱠᱚ ᱧᱟᱯᱟᱢᱚᱜ ᱠᱟᱱᱟ ᱠᱚ, ᱟᱨ ᱠᱚᱞᱮᱡᱽ ᱨᱮᱱ ᱠᱚᱲᱟ ᱠᱚᱜᱮ ᱠᱚ ᱨᱩᱭᱮᱫ ᱠᱟᱱᱟ ᱠᱚ ᱦᱟᱨᱢᱳᱱᱤᱭᱟᱢ᱾ ᱟᱨ ᱨᱟᱡᱩ ᱥᱚᱨᱮᱱ ᱡᱟᱦᱟᱸ ᱥᱤᱝᱜᱟᱨ ᱦᱮᱱᱟᱜ ᱛᱟᱵᱚᱱ, ᱩᱱᱤ ᱢᱟ ᱟᱭᱟᱜ ᱨᱟᱜᱽᱲᱟ ᱞᱮᱠᱟᱱᱟᱜ, ᱰᱷᱚᱞ ᱞᱮᱠᱟᱱᱟᱜ, ᱰᱷᱟᱠᱱᱤ ᱰᱷᱟᱹᱠᱤ ᱞᱮᱠᱟᱱᱟᱜ ᱚᱱᱟ ᱛᱮᱭ ᱨᱩᱭᱟᱭ᱾ ᱛᱟᱦᱞᱮ ᱵᱩᱡᱷᱟᱹᱣ ᱯᱮ, ᱚᱸᱰᱮ ᱮᱠᱷᱮᱱ ᱮᱡᱩᱠᱮᱴᱮᱰ, ᱮᱠᱫᱚᱢ ᱮᱡᱩᱠᱮᱴᱮᱰ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱚᱸᱰᱮ ᱠᱚ ᱮᱱᱮᱡᱟᱜᱼᱟ ᱠᱚ, ᱥᱮᱨᱮᱧᱟᱜᱼᱟ ᱠᱚ, ᱚᱱᱟ ᱦᱚᱸ ᱮᱠᱫᱚᱢ ᱠᱚᱞᱮᱡᱽ ᱥᱟᱢᱟᱝ ᱨᱮ, ᱠᱚᱞᱮᱡᱽ ᱨᱮᱭᱟᱜ ᱜᱨᱟᱣᱩᱱᱰ ᱨᱮ᱾ ᱟᱨ ᱩᱱᱠᱩ ᱠᱚᱞᱮᱡᱽ ᱨᱮᱱ ᱠᱚᱲᱟ ᱠᱩᱲᱤ ᱠᱚᱜᱮ ᱚᱸᱰᱮᱱᱟᱜ ᱯᱨᱳᱜᱨᱟᱢ ᱠᱚ ᱥᱟᱯᱲᱟᱣᱮᱫ ᱠᱟᱱᱟ᱾ ᱚᱱᱟ ᱢᱤᱫᱴᱮᱱ ᱨᱟᱹᱥᱠᱟᱹ ᱠᱟᱱᱟ᱾ ᱚᱱᱠᱟᱜᱮ ᱤᱧᱟᱹᱜ ᱵᱮᱠᱜᱨᱟᱣᱩᱱᱰ ᱨᱮ ᱡᱟᱦᱟᱸ ᱯᱮ ᱧᱮᱞᱮᱫ ᱠᱟᱱ, ᱱᱚᱣᱟ ᱦᱚᱸ ᱚᱱᱠᱟᱱᱟᱜ ᱠᱟᱱ ᱜᱮᱭᱟ᱾ ᱟᱵᱚᱣᱟᱜ ᱵᱟᱦᱟ ᱥᱚᱨᱦᱟᱭ ᱱᱚᱣᱟ ᱥᱚᱨᱦᱟᱭ ᱫᱚ ᱡᱟᱦᱟᱸ ᱜᱮ ᱨᱤᱛᱤ ᱨᱮᱣᱟᱡᱽ ᱟᱨ ᱮᱱᱮᱡ ᱥᱮᱨᱮᱧ ᱠᱚ ᱢᱮᱱᱟᱜᱼᱟ, ᱥᱚᱢᱟᱡᱽ ᱨᱮᱱ ᱦᱚᱲ ᱠᱚ ᱛᱩᱞᱟᱹ ᱡᱚᱠᱷᱟᱭᱟ ᱟᱨ ᱠᱚ ᱱᱮᱰᱟ ᱜᱚᱸᱰᱟᱭᱟ ᱟᱨ ᱠᱚ ᱮᱱᱮᱡ ᱥᱮᱨᱮᱧᱟᱠᱚ, ᱛᱩᱢᱫᱟᱜ ᱴᱟᱢᱟᱠ ᱠᱚ ᱨᱩᱭᱟᱠᱚ᱾ ᱟᱨ ᱦᱟᱹᱱᱤ ᱚᱲᱟᱜ ᱱᱩᱭ ᱚᱲᱟᱜ ᱡᱚᱢ ᱧᱩ ᱨᱮᱭᱟᱜ ᱚᱱᱟ ᱦᱚᱸᱠᱚ ᱜᱚᱴᱟᱭᱟ, ᱚᱱᱟ ᱫᱚ ᱥᱟᱱᱟᱢ ᱟᱵᱚ ᱥᱚᱢᱟᱡᱽ ᱨᱮᱱ ᱦᱚᱲ᱾ ᱢᱮᱱᱠᱷᱟᱱ ᱱᱚᱜᱼᱚᱭ ᱰᱩᱢᱠᱟᱹ ᱠᱚᱞᱮᱡᱽ ᱨᱮ ᱡᱟᱦᱟᱸ ᱵᱚᱱ ᱧᱮᱞᱮᱫ ᱠᱟᱱ, ᱟᱨ ᱵᱷᱟᱭᱨᱟᱞ ᱵᱷᱤᱰᱤᱭᱳ ᱠᱚᱨᱮ, ᱨᱤᱞᱥ ᱠᱚᱨᱮ, ᱟᱨ ᱱᱚᱣᱟ ᱤᱧᱟᱹᱜ ᱵᱮᱠᱜᱨᱟᱣᱩᱱᱰ ᱨᱮ, ᱤᱧᱟᱹᱜ ᱵᱷᱤᱰᱤᱭᱳ ᱨᱮᱭᱟᱜ ᱱᱚᱜᱼᱚᱭ ᱯᱮ ᱧᱮᱞᱮᱫ ᱠᱟᱱ, ᱵᱮᱠᱜᱨᱟᱣᱩᱱᱰ ᱨᱮ ᱡᱟᱦᱟᱸ ᱵᱷᱤᱰᱤᱭᱳ ᱠᱚᱯᱮ ᱧᱮᱞᱮᱫ ᱠᱟᱱ, ᱱᱚᱣᱟ ᱫᱚ ᱠᱤᱱᱛᱩ ᱡᱟᱦᱟᱸᱭ ᱥᱚᱢᱟᱡᱽ ᱨᱮᱱ ᱦᱚᱲ ᱫᱚ ᱵᱟᱠᱚ ᱛᱮᱭᱟᱨ ᱵᱮᱱᱟᱣ ᱟᱠᱟᱫᱼᱟ᱾ ᱱᱚᱣᱟ ᱫᱚ ᱰᱩᱢᱠᱟᱹ ᱠᱚᱞᱮᱡᱽ ᱨᱮ ᱡᱟᱦᱟᱸ ᱯᱮ ᱧᱮᱞᱮᱫ ᱠᱟᱱ, ᱚᱱᱟ ᱫᱚ ᱰᱩᱢᱠᱟᱹ ᱠᱚᱞᱮᱡᱽ ᱨᱮᱱ ᱯᱟᱹᱴᱷᱩᱣᱟᱹ ᱠᱚᱠᱚ ᱱᱮᱰᱟ ᱜᱚᱸᱰᱟ ᱠᱟᱛᱮ ᱩᱱᱠᱩ ᱠᱚᱣᱟᱜ ᱨᱟᱹᱥᱠᱟᱹ ᱟᱠᱚ ᱠᱚ ᱥᱚᱫᱚᱨᱮᱫ ᱠᱟᱱᱟ᱾ ᱟᱨ ᱱᱚᱜᱼᱚᱭ ᱤᱧᱟᱹᱜ ᱵᱮᱠᱜᱨᱟᱣᱩᱱᱰ ᱨᱮ ᱡᱟᱦᱟᱸ ᱵᱷᱤᱰᱤᱭᱳ ᱯᱮ ᱧᱮᱞᱮᱫ ᱠᱟᱱ, ᱱᱚᱣᱟ ᱫᱚ ᱥᱚᱢᱟᱡᱽ ᱫᱚ ᱵᱟᱠᱚ ᱠᱚᱨᱟᱣ ᱟᱠᱟᱫ᱾ ᱡᱟᱦᱟᱸᱭ ᱢᱟᱹᱡᱷᱤ ᱫᱚ ᱱᱚᱰᱮ ᱫᱚ ᱵᱟᱹᱱᱩᱜ ᱟᱠᱟᱫ ᱠᱚᱣᱟ, ᱢᱮᱱᱟᱜ ᱠᱚᱣᱟ ᱪᱮᱫ ᱞᱮᱠᱟ ᱡᱩᱢᱤ ᱨᱚᱠᱠᱷᱟ ᱠᱚᱢᱤᱴᱤ ᱨᱮᱱ ᱢᱤᱫᱴᱮᱱ ᱠᱚᱢᱤᱴᱤ᱾ ᱩᱛᱛᱚᱨ ᱫᱤᱱᱟᱡᱽᱯᱩᱨ ᱨᱮ ᱢᱤᱫᱴᱮᱱ ᱴᱟᱣᱩᱱ ᱢᱮᱱᱟᱜ ᱟᱠᱟᱫᱼᱟ, ᱤᱥᱞᱟᱢᱯᱩᱨ ᱴᱟᱣᱩᱱ᱾ ᱱᱚᱣᱟ ᱤᱥᱞᱟᱢᱯᱩᱨ ᱴᱟᱣᱩᱱ ᱨᱮᱭᱟᱜ ᱠᱳᱨᱴ ᱢᱟᱴᱷ ᱢᱮᱱᱟᱜᱼᱟ, ᱱᱚᱣᱟ ᱠᱳᱨᱴ ᱢᱟᱴᱷ ᱨᱮᱜᱮ ᱱᱚᱣᱟ ᱮᱱᱮᱡ ᱥᱮᱨᱮᱧ ᱫᱚᱯᱮ ᱧᱮᱞ ᱧᱟᱢᱮᱫ ᱠᱟᱱᱟ᱾ ᱟᱨ ᱱᱚᱣᱟ ᱮᱱᱮᱡ ᱥᱮᱨᱮᱧ ᱨᱮᱠᱚ ᱥᱟᱯᱲᱟᱣ ᱟᱠᱟᱫᱼᱟ ᱡᱟᱥᱠᱮᱞ ᱧᱩᱛᱩᱢᱟᱱ ᱢᱤᱫᱴᱮᱱ ᱦᱚᱲ ᱢᱮᱱᱟᱜ ᱟᱠᱟᱫᱮᱭᱟ, ᱩᱱᱤᱭᱟᱜ ᱦᱚᱛᱮᱛᱮ᱾ ᱟᱨ ᱱᱚᱣᱟ ᱠᱳᱨᱴ ᱢᱟᱴᱷ ᱨᱮ, ᱤᱥᱞᱟᱢᱯᱩᱨ ᱱᱚᱣᱟ ᱴᱟᱣᱩᱱ ᱨᱮᱭᱟᱜ ᱠᱳᱨᱴ ᱢᱟᱴᱷ ᱨᱮ ᱱᱚᱣᱟ ᱮᱱᱮᱡ ᱥᱮᱨᱮᱧ ᱠᱚ ᱫᱚᱦᱚ ᱟᱠᱟᱫᱼᱟ᱾ ᱛᱚ ᱱᱚᱰᱮ ᱫᱚ ᱢᱟᱹᱡᱷᱤ ᱦᱚᱸ ᱵᱟᱹᱱᱩᱜ ᱠᱚᱣᱟ, ᱯᱟᱨᱟᱱᱤᱠ ᱦᱚᱸ ᱵᱟᱹᱱᱩᱜ ᱠᱚᱣᱟ, ᱱᱟᱭᱠᱮ ᱦᱚᱸ ᱵᱟᱹᱱᱩᱜ ᱠᱚᱣᱟ, ᱜᱚᱰᱮᱛ ᱦᱚᱸ ᱵᱟᱹᱱᱩᱜ ᱠᱚᱣᱟ᱾ ᱛᱚᱵᱮ ᱱᱚᱜᱼᱚᱭ ᱡᱮ ᱱᱚᱰᱮ ᱥᱚᱢᱟᱡᱽ ᱨᱮᱱ ᱦᱚᱲ ᱵᱟᱹᱱᱩᱜ ᱠᱚᱣᱟ ᱟᱨ ᱟᱛᱳ ᱨᱮᱫᱚ ᱥᱚᱢᱟᱡᱽ ᱨᱮᱱ ᱦᱚᱲ ᱢᱮᱱᱟᱜ ᱠᱚᱣᱟ, ᱢᱮᱱᱠᱷᱟᱱ ᱢᱤᱫᱴᱮᱱ ᱯᱷᱟᱨᱟᱠ ᱢᱚᱸᱡᱽ ᱛᱮᱯᱮ ᱧᱮᱞ ᱧᱟᱢ ᱫᱟᱲᱮᱭᱟᱜ ᱠᱟᱱ ᱜᱮᱭᱟ, ᱟᱹᱰᱤ ᱵᱮᱥ ᱴᱷᱤᱠ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱵᱟᱯᱮ ᱵᱩᱡᱷᱟᱹᱣ ᱫᱟᱲᱮᱭᱟᱜ ᱠᱟᱱ ᱠᱷᱟᱡ ᱤᱧ ᱞᱟᱹᱭ ᱵᱩᱡᱷᱟᱹᱣ ᱯᱮ ᱠᱟᱱ ᱛᱟᱵᱚᱱᱟ᱾ ᱱᱚᱜᱼᱚᱭ ᱧᱮᱞ ᱯᱮ, ᱟᱵᱚ ᱟᱛᱳ ᱴᱚᱞᱟ ᱯᱟᱲᱟ ᱨᱮ ᱡᱟᱦᱟᱸ ᱥᱚᱢᱟᱡᱽ ᱨᱮᱭᱟᱜ ᱵᱚᱱ ᱮᱱᱮᱡ ᱥᱮᱨᱮᱧ, ᱡᱚᱢ ᱧᱩ, ᱮᱢᱟᱱ ᱛᱮᱭᱟᱜ ᱡᱟᱦᱟᱸ ᱵᱚᱱ ᱠᱟᱹᱢᱤ ᱠᱚᱵᱚᱱ ᱥᱟᱵ ᱥᱩᱨ ᱟᱨ ᱵᱚᱱ ᱠᱟᱹᱢᱤ, ᱚᱱᱟ ᱛᱟᱞᱟᱨᱮ ᱧᱮᱞᱟᱵᱚᱱ ᱮᱱᱮᱡ ᱥᱮᱨᱮᱧ ᱛᱟᱞᱟ ᱨᱮᱦᱚᱸ ᱟᱹᱰᱤ ᱜᱟᱱ ᱵᱩᱞ ᱦᱚᱲ ᱠᱚ ᱧᱟᱢᱚᱜᱼᱟ᱾ ᱢᱤᱫᱴᱟᱝ ᱟᱛᱳ ᱨᱮᱢᱟ ᱱᱚᱝᱠᱟᱱ ᱨᱤᱯᱳᱨᱴ ᱦᱚᱸ ᱧᱟᱢᱮᱱᱟ ᱡᱮ ᱯᱨᱚᱛᱷᱚᱢ ᱠᱚ ᱜᱟᱞᱢᱟᱨᱟᱣ ᱮᱱᱟ ᱩᱢ ᱦᱤᱞᱳᱜ ᱡᱮ ᱰᱤᱡᱮ ᱵᱟᱝ ᱵᱚᱱ ᱟᱹᱜᱩᱭᱟ, ᱪᱮᱫᱟᱜ ᱥᱮ ᱥᱚᱢᱟᱡᱽ ᱵᱟᱹᱲᱤᱡᱚᱜ ᱠᱟᱱᱟ, ᱪᱮᱫᱟᱜ ᱥᱮ ᱠᱩᱲᱤ ᱠᱚᱲᱟ ᱦᱚᱸ ᱠᱚ ᱵᱟᱹᱲᱤᱡᱚᱜ ᱠᱟᱱᱟ, ᱥᱚᱸᱜᱮ ᱛᱮ ᱛᱩᱢᱫᱟᱜ ᱴᱟᱢᱟᱠ ᱦᱚᱸ ᱵᱟᱠᱚ ᱨᱩ ᱫᱟᱲᱮᱭᱟᱜ ᱠᱟᱱᱟ ᱰᱤᱡᱮ ᱠᱷᱟᱹᱛᱤᱨ ᱛᱮ᱾ ᱢᱮᱱᱠᱷᱟᱱ ᱢᱩᱪᱟᱹᱫ ᱨᱮ ᱚᱱᱟ ᱟᱛᱳ ᱨᱮ ᱱᱚᱣᱟ ᱧᱮᱞ ᱮᱱᱟ ᱡᱮ ᱰᱤᱡᱮ ᱵᱟᱠᱚ ᱟᱹᱜᱩ ᱞᱮᱫᱟ, ᱵᱷᱟᱜᱮ ᱠᱟᱛᱷᱟ ᱠᱟᱱᱟ᱾ ᱠᱚᱲᱟ ᱠᱩᱲᱤ ᱠᱚᱠᱚ ᱵᱩᱡᱷᱟᱹᱣ ᱠᱮᱫᱟ, ᱚᱱᱟ ᱦᱚᱸ ᱟᱹᱰᱤ ᱱᱟᱯᱟᱭ ᱠᱟᱛᱷᱟ ᱠᱟᱱᱟ᱾ ᱟᱨ ᱢᱟᱹᱡᱷᱤ ᱠᱚᱣᱟᱜ ᱠᱟᱛᱷᱟ, ᱨᱟᱭᱚᱛ ᱠᱚᱣᱟᱜ ᱠᱟᱛᱷᱟ ᱨᱮᱭᱟᱜ ᱫᱟᱢ ᱟᱨ ᱢᱩᱞᱞᱚ ᱠᱚ ᱫᱚᱦᱚ ᱠᱮᱫᱟ, ᱱᱚᱣᱟ ᱫᱚ ᱡᱚᱛᱚ ᱠᱷᱚᱱ ᱞᱟᱹᱴᱩ ᱢᱟᱨᱟᱝ ᱠᱟᱛᱷᱟ ᱠᱟᱱᱟ᱾ ᱢᱮᱱᱠᱷᱟᱱ ᱫᱩᱠ ᱨᱮᱭᱟᱜ ᱠᱟᱛᱷᱟ ᱦᱚᱸ ᱱᱚᱣᱟ ᱠᱟᱱᱟ ᱡᱮ ᱚᱱᱟ ᱟᱛᱳ ᱨᱮ ᱡᱟᱦᱟᱸᱭ ᱦᱚᱲ ᱠᱚ ᱛᱩᱢᱫᱟᱜ ᱴᱟᱢᱟᱠ ᱨᱩᱨᱩ ᱠᱚ ᱵᱟᱰᱟᱭᱟ ᱟᱨ ᱠᱚ ᱨᱩᱭᱟ, ᱩᱱᱠᱩ ᱢᱟ ᱡᱚᱛᱚ ᱦᱚᱲ ᱜᱮ ᱵᱩᱞ ᱟᱠᱟᱱᱟ ᱠᱚ᱾ ᱮᱱᱠᱷᱟᱱ ᱨᱩ ᱴᱷᱤᱠ ᱴᱷᱟᱠ ᱵᱟᱝ ᱠᱚ ᱨᱩ ᱫᱟᱲᱮᱭᱟᱜ ᱠᱟᱱᱟ, ᱟᱨ ᱮᱱᱮᱡ ᱜᱤᱫᱽᱨᱟᱹ ᱠᱚ ᱟᱨ ᱵᱟᱹᱦᱩ ᱠᱩᱲᱤ ᱠᱚ ᱥᱮ ᱢᱟᱨᱟᱝ ᱜᱚ ᱛᱟᱠᱚ, ᱠᱟᱠᱤ ᱛᱟᱠᱚ, ᱱᱩᱠᱩ ᱮᱱᱮᱡ ᱨᱮ ᱟᱹᱰᱤ ᱚᱥᱩᱵᱤᱫᱷᱟ ᱦᱩᱭᱮᱱ ᱛᱟᱠᱚᱣᱟ ᱟᱨ ᱵᱟᱠᱚ ᱮᱱᱮᱡ ᱫᱟᱲᱮᱭᱟᱫᱟ᱾ ᱚᱱᱠᱟ ᱞᱮᱠᱟᱛᱮ ᱟᱹᱰᱤ ᱜᱟᱱ ᱠᱟᱛᱷᱟ ᱠᱚ ᱨᱚᱲ ᱠᱮᱫᱟ ᱟᱨ ᱠᱚ ᱨᱚᱲ ᱠᱮᱫ ᱠᱚᱣᱟ᱾ ᱟᱠᱚᱨᱮᱱ ᱠᱟᱠᱟ ᱜᱮ, ᱟᱠᱚᱨᱮᱱ ᱵᱟᱵᱟ ᱜᱮ, ᱟᱠᱚᱨᱮᱱ ᱢᱟᱨᱟᱝ ᱵᱟ ᱜᱮ, ᱟᱠᱚᱨᱮᱱ ᱦᱚᱯᱚᱱ ᱵᱟ ᱠᱚ ᱜᱮ, ᱟᱠᱚᱨᱮᱱ ᱫᱟᱫᱟ ᱛᱟᱠᱚ ᱜᱮᱠᱚ ᱨᱚᱲ ᱠᱮᱫ ᱠᱚᱣᱟ ᱟᱠᱚ ᱟᱠᱚ ᱛᱟᱞᱟ ᱨᱮᱜᱮ, ᱮᱵᱚᱝ ᱵᱩᱡᱷᱟᱹᱣᱟᱫ ᱠᱚᱣᱟ ᱠᱚ ᱡᱮ ᱪᱮᱫᱟᱜ ᱵᱟᱯᱮ ᱨᱩ ᱫᱟᱲᱮᱭᱟᱜᱼᱟ, ᱟᱯᱮ ᱢᱟ ᱵᱟᱯᱮ ᱟᱹᱜᱩ ᱦᱚᱪᱚᱣᱟᱜ ᱞᱮ᱾ ᱦᱮᱸ, ᱮᱱᱠᱷᱟᱱ ᱢᱟ ᱥᱚᱨᱦᱟᱭ ᱢᱟᱱᱮ ᱡᱚᱢ ᱧᱩ ᱟᱨ ᱮᱱᱮᱡ ᱥᱮᱨᱮᱧ ᱨᱟᱹᱥᱠᱟᱹ, ᱥᱚᱨᱦᱟᱭ ᱢᱟᱱᱮ ᱜᱮ ᱨᱟᱹᱥᱠᱟᱹ ᱞᱟᱜᱟᱜᱼᱟ᱾ ᱢᱮᱱᱠᱷᱟᱱ ᱱᱚᱰᱮ ᱩᱱᱠᱩᱣᱟᱜ ᱨᱟᱹᱥᱠᱟᱹ ᱟᱹᱰᱤ ᱟᱸᱴ ᱨᱟᱹᱯᱩᱫ ᱮᱱᱟ᱾ ᱫᱮᱞᱟ ᱮᱱᱠᱷᱟᱱ ᱱᱚᱰᱮ ᱵᱚᱱ ᱦᱮᱡ ᱞᱮᱱ ᱜᱮ ᱟᱨᱦᱚᱸ ᱱᱚᱣᱟ ᱵᱷᱤᱰᱤᱭᱳ ᱨᱮ, ᱫᱩᱢᱠᱟᱹ ᱟᱨ ᱱᱚᱣᱟ ᱤᱧᱟᱹᱜ ᱵᱮᱠᱜᱨᱟᱣᱩᱱᱰ ᱨᱮᱭᱟᱜ ᱵᱷᱤᱰᱤᱭᱳ ᱨᱮ᱾ ᱱᱚᱰᱮ ᱫᱚ ᱩᱱᱠᱩ ᱵᱩᱞ ᱦᱚᱲ ᱵᱟᱝ ᱠᱚ ᱧᱮᱞ ᱧᱟᱢᱚᱜᱚᱜ ᱠᱟᱱᱟ᱾ ᱟᱯᱮ ᱵᱮᱥ ᱴᱷᱤᱠ ᱛᱮ ᱧᱮᱞ ᱠᱚᱯᱮ, ᱱᱚᱣᱟ ᱰᱩᱢᱠᱟᱹ ᱠᱚᱞᱮᱡᱽ ᱨᱮᱦᱚᱸ, ᱰᱩᱢᱠᱟᱹ ᱠᱚᱞᱮᱡᱽ ᱨᱮ ᱡᱟᱦᱟᱸ ᱮᱱᱮᱡ ᱥᱮᱨᱮᱧ ᱦᱩᱭᱩᱜ ᱠᱟᱱ, ᱚᱸᱰᱮ ᱮᱠᱫᱚᱢ ᱛᱮ ᱚᱞᱚᱜ ᱯᱟᱲᱦᱟᱜ ᱠᱩᱲᱤ ᱠᱚᱲᱟ ᱠᱚ ᱢᱮᱱᱟᱜ ᱠᱚᱣᱟ, ᱯᱟᱹᱧᱪᱤ ᱯᱟᱲᱦᱟᱴ ᱠᱟᱛᱮ, ᱛᱤᱨᱭᱳ ᱵᱟᱱᱟᱢ ᱟᱛᱮ, ᱦᱟᱨᱢᱳᱱᱤᱭᱟᱢ ᱟᱛᱮ, ᱟᱨᱦᱚᱸ ᱮᱢᱟᱱ ᱮᱢᱟᱱ ᱛᱮᱭᱟᱜ ᱨᱩᱨᱩᱣᱟᱜ, ᱨᱟᱹᱥᱠᱟᱹᱣᱟᱜ, ᱱᱚᱣᱟ ᱠᱚ ᱡᱤᱱᱤᱥ ᱟᱱᱛᱮ ᱥᱚᱜᱚᱭ ᱠᱚᱦᱚᱸ ᱥᱚᱸᱜᱮ ᱛᱮᱢ ᱧᱮᱞ ᱠᱚᱣᱟᱢ, ᱧᱟᱢ ᱠᱚᱣᱟᱢ, ᱟᱨ ᱥᱚᱜᱚᱭ ᱦᱚᱸᱯᱮ ᱟᱸᱡᱚᱢᱟ, ᱥᱮᱨᱮᱧ ᱥᱚᱸᱜᱮ ᱥᱚᱸᱜᱮ ᱛᱮ ᱥᱮᱨᱮᱧ ᱟᱠᱚ ᱚᱞᱚᱜ ᱯᱟᱲᱦᱟᱜ ᱠᱩᱲᱤ ᱜᱤᱫᱽᱨᱟᱹ ᱠᱚ, ᱠᱚᱞᱮᱡᱽ ᱠᱚ ᱨᱮᱱ ᱠᱩᱲᱤ ᱜᱤᱫᱽᱨᱟᱹ ᱠᱚ, ᱯᱟᱹᱴᱷᱩᱣᱟᱹ ᱠᱩᱲᱤ ᱜᱤᱫᱽᱨᱟᱹ ᱠᱚ᱾ ᱟᱨ ᱱᱚᱜᱼᱚᱭ ᱱᱚᱰᱮ ᱯᱮ ᱧᱮᱞᱮᱫ ᱠᱟᱱ, ᱱᱚᱰᱮ ᱫᱚ ᱢᱤᱫᱴᱮᱡ ᱚᱨᱠᱮᱥᱴᱟᱨ ᱠᱚ ᱟᱹᱜᱩ ᱟᱠᱟᱫᱼᱟ ᱟᱨ ᱥᱮᱨᱮᱧ ᱠᱚ ᱟᱹᱜᱩ ᱟᱠᱟᱫᱮᱭᱟ ᱟᱨ ᱨᱩᱨᱩ ᱠᱚ ᱟᱹᱜᱩ ᱟᱠᱟᱫ ᱠᱚᱣᱟ ᱟᱨ ᱱᱚᱣᱟ ᱚᱱᱟ ᱠᱚ ᱮᱱᱮᱡ ᱠᱚᱫᱚ ᱠᱚ ᱮᱱᱮᱡ ᱮᱫ ᱠᱟᱱᱟ, ᱵᱷᱤᱰᱤᱭᱳ ᱠᱚ ᱵᱮᱱᱟᱣ ᱛᱮᱠᱚ ᱢᱚᱥᱛᱤᱭᱮᱫ ᱠᱟᱱᱟ ᱟᱨ ᱠᱚᱲᱟ ᱠᱚᱫᱚ ᱥᱚᱜᱚᱭ ᱠᱚᱦᱚᱸ ᱠᱚ ᱧᱮᱞ ᱧᱟᱢᱚᱜᱚᱜ ᱠᱟᱱᱟ᱾ ᱟᱨ ᱚᱱᱟ ᱥᱚᱸᱜᱮ ᱛᱮ ᱫᱟᱱ ᱮᱢ ᱞᱟᱹᱜᱤᱫ ᱵᱚᱠᱥ ᱠᱚ ᱛᱮᱭᱟᱨ ᱠᱟᱫᱟ ᱯᱟᱹᱨᱤᱥ ᱯᱤᱪᱷᱟᱹ᱾ ᱵᱮᱥᱨᱟ ᱦᱚᱲ ᱠᱚᱫᱚ ᱵᱮᱥᱨᱟ ᱵᱚᱠᱥ ᱨᱮᱜᱮ ᱴᱟᱠᱟ ᱫᱟᱱ ᱠᱚ ᱮᱢᱟ, ᱥᱚᱨᱮᱱ ᱠᱚᱫᱚ ᱥᱚᱨᱮᱱ ᱵᱚᱠᱥ ᱨᱮ ᱴᱟᱠᱟ ᱫᱟᱱ ᱠᱚ ᱮᱢᱟ᱾ ᱱᱚᱝᱠᱟ ᱜᱮ ᱠᱚ ᱵᱮᱱᱟᱣ ᱠᱟᱜᱼᱟ ᱟᱵᱚᱣᱟᱜ 12 ᱜᱚᱴᱟᱝ ᱡᱟᱦᱟᱸ ᱯᱟᱹᱨᱤᱥ ᱢᱮᱱᱟᱜᱼᱟ, ᱱᱚᱣᱟ ᱯᱟᱹᱨᱤᱥ ᱨᱮᱠᱚ ᱫᱟᱱ ᱞᱟᱹᱜᱤᱫ ᱚᱱᱟ ᱫᱟᱱ ᱵᱚᱠᱥ ᱠᱚ ᱛᱮᱭᱟᱨ ᱠᱟᱜᱼᱟ᱾ ᱛᱚ ᱱᱚᱜᱼᱚᱭ ᱯᱷᱟᱨᱟᱠ ᱫᱚ ᱱᱤᱱᱟᱹᱜ ᱜᱟᱱ ᱜᱮ, ᱱᱚᱰᱮ ᱵᱩᱞ ᱦᱚᱲ ᱵᱟᱹᱱᱩᱜ ᱠᱚᱣᱟ ᱟᱨ ᱟᱵᱚᱣᱟᱜ ᱥᱚᱢᱟᱡᱽ ᱨᱮ, ᱥᱚᱢᱟᱡᱽ ᱨᱮᱭᱟᱜ ᱠᱟᱱᱟ ᱟᱨ ᱥᱚᱢᱟᱡᱽ ᱨᱮᱜᱮ ᱟᱵᱚᱨᱮᱱ ᱦᱚᱲ ᱜᱮ ᱵᱩᱞ ᱠᱚ ᱢᱩᱸᱰᱟᱹ ᱠᱚ ᱛᱟᱦᱮᱱᱚᱜ ᱠᱟᱱᱟ ᱟᱨ ᱟᱵᱚ ᱛᱩᱢᱫᱟᱜ ᱴᱟᱢᱟᱠ ᱛᱮ ᱵᱟᱵᱚᱱ ᱮᱱᱮᱡ ᱥᱮᱨᱮᱧ ᱦᱚᱪᱚ ᱫᱟᱲᱮᱭᱟᱠᱚ ᱠᱟᱱᱟ᱾ ᱟᱨ ᱛᱩᱢᱫᱟᱜ ᱴᱟᱢᱟᱠ ᱟᱛᱮ ᱵᱚᱱ ᱩᱰᱩᱠᱚᱜ ᱠᱟᱱ ᱨᱮᱦᱚᱸ, ᱛᱩᱢᱫᱟᱜ ᱴᱟᱢᱟᱠ ᱛᱮᱵᱚᱱ ᱩᱰᱩᱠᱚᱜ ᱠᱟᱱ ᱨᱮᱦᱚᱸ, ᱧᱩ ᱱᱩᱱᱟᱹᱜ ᱵᱚᱱ ᱰᱷᱮᱨᱮᱜᱼᱟ ᱡᱮ ᱚᱱᱟ ᱧᱩ ᱠᱷᱟᱹᱛᱤᱨ ᱛᱮ ᱞᱟᱹᱲᱦᱟᱹᱭ ᱡᱷᱟᱜᱽᱲᱟ ᱮᱦᱚᱵ ᱩᱛᱟᱹᱨᱚᱜ ᱠᱟᱱᱟ᱾ ᱡᱟᱭᱜᱟ ᱡᱟᱭᱜᱟ ᱛᱮ ᱛᱩᱢᱫᱟᱜ ᱦᱚᱸ ᱨᱟᱹᱯᱩᱫ ᱟᱠᱟᱱᱟ, ᱴᱟᱢᱟᱠ ᱦᱚᱸ ᱵᱷᱩᱜᱟᱹᱜ ᱟᱠᱟᱱᱟ᱾ ᱟᱨ ᱡᱟᱭᱜᱟ ᱡᱟᱭᱜᱟ ᱛᱮᱫᱚ ᱢᱟᱹᱡᱷᱤ ᱦᱟᱲᱟᱢ ᱜᱮ ᱦᱚᱭᱛᱳ ᱡᱷᱟᱜᱽᱲᱟ ᱠᱚ ᱮᱦᱚᱵᱮᱫ ᱠᱟᱱᱟ, ᱠᱟᱨᱚᱱ ᱢᱟᱹᱡᱷᱤ ᱦᱟᱲᱟᱢ ᱜᱮ ᱩᱱᱟᱹᱜ ᱰᱷᱮᱨᱮ ᱧᱩ ᱠᱟᱜᱼᱟ, ᱩᱱᱟᱹᱜ ᱰᱷᱮᱨᱮ ᱧᱩ ᱠᱟᱜᱼᱟ ᱡᱮ ᱟᱡᱨᱮᱱ ᱦᱚᱲ ᱟᱡ ᱜᱮ ᱵᱟᱭ ᱧᱮᱞ ᱴᱷᱤᱠᱮᱫ ᱠᱚᱣᱟ᱾ ᱟᱨ ᱱᱚᱝᱠᱟ ᱞᱮᱠᱟ ᱛᱮᱜᱮ ᱡᱟᱭᱜᱟ ᱡᱟᱭᱜᱟ ᱨᱮᱫᱚ ᱠᱩᱞᱦᱤ ᱠᱚ ᱫᱩᱲᱩᱵ ᱩᱛᱟᱹᱨ ᱮᱱᱟ ᱥᱚᱨᱦᱟᱭ ᱢᱩᱪᱟᱹᱫ ᱨᱮᱫᱚ᱾ ᱟᱨ ᱡᱟᱭᱜᱟ ᱡᱟᱭᱜᱟ ᱨᱮᱫᱚ ᱱᱤᱛ ᱦᱚᱸ ᱵᱟᱠᱚ ᱥᱚᱨᱦᱟᱭ ᱟᱠᱟᱱᱟ᱾ ᱤᱧ ᱵᱟᱰᱟᱭ ᱦᱚᱪᱚ ᱠᱟᱯᱮ ᱠᱟᱱᱟ, ᱱᱤᱛ ᱦᱚᱸ ᱵᱟᱠᱚ ᱥᱚᱨᱦᱟᱭ ᱟᱠᱟᱱᱟ᱾ ᱱᱩᱠᱩ ᱠᱚ ᱦᱚᱲ ᱫᱚ ᱟᱹᱰᱤ ᱠᱚ ᱞᱮᱵᱲᱟ ᱜᱮᱭᱟ ᱟᱨ ᱱᱩᱠᱩ ᱠᱚ ᱦᱚᱲ ᱫᱚ ᱥᱚᱢᱟᱡᱽ ᱵᱟᱝ ᱠᱚ ᱠᱩᱥᱤᱭᱟᱜᱼᱟ᱾ ᱟᱨ ᱱᱩᱠᱩ ᱠᱚ ᱦᱚᱲ ᱫᱚ ᱫᱤᱥᱚᱢ ᱥᱚᱸᱜᱮ ᱨᱮ ᱛᱟᱦᱮᱱᱚᱜ ᱥᱮ ᱱᱤᱭᱟᱹ ᱟᱵᱚᱣᱟᱜ ᱟᱛᱳ ᱴᱚᱞᱟ ᱨᱮᱭᱟᱜ ᱥᱚᱢᱟᱡᱽ, ᱟᱵᱚ ᱟᱛᱳ ᱴᱚᱞᱟ ᱨᱮᱭᱟᱜ ᱥᱚᱢᱟᱡᱽ ᱫᱤᱥᱚᱢ ᱨᱮᱭᱟᱜ ᱥᱚᱢᱟᱡᱽ ᱥᱚᱸᱜᱮ ᱛᱮᱵᱚᱱ ᱡᱩᱨᱤᱭᱟ, ᱱᱚᱣᱟ ᱵᱟᱝ ᱠᱚ ᱠᱷᱚᱡᱚᱜᱚᱜ ᱠᱟᱱᱟ᱾ ᱱᱚᱣᱟ ᱢᱤᱫ ᱥᱚᱸᱜᱮ ᱛᱮ ᱥᱚᱨᱦᱟᱭ ᱵᱟᱝ ᱨᱮᱭᱟᱜ ᱠᱟᱨᱚᱱ ᱫᱚ ᱠᱷᱟᱹᱞᱤ ᱢᱩᱨᱠᱷᱚ ᱦᱚᱲ ᱫᱚ ᱵᱟᱝ ᱜᱮ, ᱟᱹᱰᱤᱜᱟᱱ ᱥᱤᱠᱠᱷᱤᱛᱚ ᱦᱚᱲ ᱦᱚᱸ, ᱟᱹᱰᱤᱜᱟᱱ ᱪᱟᱹᱠᱨᱤᱡᱤᱵᱤ ᱦᱚᱲ ᱦᱚᱸ ᱱᱚᱣᱟ ᱨᱮ ᱥᱮᱞᱮᱫ ᱢᱮᱱᱟᱜ ᱠᱚᱣᱟ᱾ ᱩᱱᱠᱩ ᱠᱚᱣᱟᱜ ᱠᱟᱛᱷᱟ ᱠᱟᱱᱟ ᱱᱚᱝᱠᱟ ᱡᱮ ᱟᱵᱚ ᱢᱤᱫ ᱛᱮᱵᱚᱱ ᱥᱚᱨᱦᱟᱭ ᱞᱮᱱᱠᱷᱟᱡ, 9 ᱡᱟᱱᱩᱣᱟᱨᱤ ᱦᱤᱞᱳᱜ ᱜᱮᱵᱚᱱ ᱩᱢ ᱞᱮᱱᱠᱷᱟᱱ ᱟᱨ ᱥᱟᱠᱨᱟᱛ 15 ᱛᱟᱹᱨᱤᱠᱷ ᱨᱮᱵᱚᱱ ᱢᱩᱪᱟᱹᱫ ᱞᱮᱠᱷᱟᱱ, ᱛᱟᱦᱚᱞᱮ ᱟᱵᱚᱨᱮᱱ ᱵᱚᱭᱦᱟ ᱢᱤᱥᱨᱟ ᱚᱠᱚᱭ ᱢᱮᱱᱟᱜ ᱠᱚ, ᱩᱱᱠᱩ ᱠᱚᱫᱚ ᱟᱵᱚ ᱪᱮᱠᱟ ᱛᱮᱵᱚᱱ ᱢᱟᱸᱜᱟᱣ ᱠᱚᱣᱟ, ᱛᱤᱥᱚᱜ ᱵᱚᱱ ᱢᱟᱸᱜᱟᱣ ᱠᱚᱣᱟ, ᱟᱨ ᱪᱮᱠᱟ ᱛᱮᱵᱚᱱ ᱪᱟᱞᱟᱜᱼᱟ? ᱟᱵᱚ ᱦᱚᱸ ᱡᱚᱢ ᱧᱩ ᱫᱚ ᱪᱮᱠᱟ ᱛᱮᱵᱚᱱ ᱪᱟᱞᱟᱜᱼᱟ? ᱨᱟᱹᱥᱠᱟᱹ ᱱᱟᱹᱭᱦᱟᱹᱨ ᱪᱮᱠᱟ ᱛᱮᱵᱚᱱ ᱪᱟᱞᱟᱜᱼᱟ? ᱪᱮᱠᱟᱛᱮ ᱦᱟᱺᱰᱤ ᱵᱚᱱ ᱧᱩᱭᱟ? ᱪᱮᱠᱟᱛᱮ ᱯᱟᱹᱣᱨᱟᱹ ᱵᱚᱱ ᱧᱩᱭᱟ? ᱦᱮᱸ, ᱱᱤᱭᱟᱹ ᱠᱚ ᱛᱟᱠᱚ ᱩᱱᱠᱩᱣᱟᱜ ᱜᱩᱱᱟᱹᱱ ᱪᱤᱱᱛᱟᱹ᱾ ᱢᱮᱱᱠᱷᱟᱱ ᱥᱚᱢᱟᱡᱽ ᱨᱮᱭᱟᱜ ᱵᱷᱟᱹᱞᱟᱹᱭ ᱦᱩᱭᱩᱜ ᱢᱟ, ᱱᱮᱭ ᱦᱩᱭᱩᱜ ᱢᱟ, ᱱᱟᱯᱟᱭ ᱦᱩᱭᱩᱜ ᱢᱟ, ᱱᱚᱣᱟ ᱜᱩᱱᱟᱹᱱ ᱪᱤᱱᱛᱟᱹ ᱫᱚ ᱵᱟᱹᱱᱩᱜ ᱛᱟᱠᱚᱣᱟ᱾ ᱛᱚᱵᱮ ᱟᱯᱮ ᱦᱚᱸ ᱱᱤᱭᱟᱹᱧ ᱵᱟᱲᱟᱭ ᱦᱚᱪᱚ ᱠᱟᱯᱮ ᱠᱟᱱᱟ, ᱟᱯᱮ ᱟᱛᱳ ᱨᱮ ᱡᱩᱫᱤ ᱱᱚᱝᱠᱟᱱ ᱦᱚᱲ ᱢᱮᱱᱟᱜ ᱠᱚᱣᱟ, ᱡᱩᱫᱤ ᱥᱤᱠᱠᱷᱤᱛᱚ ᱜᱮ ᱨᱮᱦᱚᱸ, ᱡᱩᱫᱤ ᱪᱟᱹᱠᱨᱤ ᱠᱟᱱ ᱨᱮᱦᱚᱸ, ᱩᱱᱠᱩ ᱦᱚᱲ ᱫᱚ ᱧᱮᱞ ᱴᱷᱤᱠ ᱠᱚᱯᱮ᱾ ᱩᱱᱤ ᱦᱚᱲ ᱫᱚ ᱚᱱᱟ ᱟᱛᱳ ᱨᱮᱭᱟᱜ ᱢᱚᱡᱽ ᱵᱟᱭ ᱠᱷᱚᱡᱚᱜ ᱠᱟᱱᱟ, ᱩᱱᱤ ᱟᱢᱟᱜ ᱟᱛᱳ ᱨᱮᱭᱟᱜ ᱵᱮᱥ ᱵᱟᱭ ᱠᱷᱚᱡᱚᱜᱚᱜ ᱠᱟᱱᱟ᱾ ᱟᱯᱮᱭᱟᱜ ᱟᱛᱳ ᱨᱮᱭᱟᱜ ᱥᱚᱢᱟᱡᱽ, ᱚᱱᱟ ᱟᱛᱳ ᱨᱮᱭᱟᱜ ᱥᱚᱢᱟᱡᱽ ᱫᱤᱥᱚᱢ ᱨᱮᱱ ᱦᱚᱲ ᱥᱚᱸᱜᱮ ᱛᱮ ᱥᱮᱞᱮᱫ ᱵᱟᱭ ᱢᱮᱱᱮᱫ ᱠᱟᱱᱟ᱾ ᱠᱩᱧ ᱨᱚᱴᱮ ᱞᱮᱠᱟᱜᱮ ᱚᱱᱟ ᱟᱛᱳ ᱫᱚ ᱟᱛᱳ ᱵᱷᱤᱛᱨᱤ ᱨᱮᱭ ᱫᱚᱦᱚ ᱠᱟᱜ ᱠᱟᱱᱟ᱾ ᱱᱩᱠᱩ ᱦᱚᱲᱟᱜ ᱜᱩᱱᱟᱹᱱ ᱪᱤᱱᱛᱟᱹ ᱫᱚ ᱱᱚᱜᱼᱚ ᱱᱚᱝᱠᱟᱱᱟᱜ ᱠᱟᱱᱟ᱾ ᱟᱨ ᱱᱩᱠᱩ ᱦᱚᱲᱟᱜ ᱢᱤᱫᱴᱮᱱ ᱱᱚᱝᱠᱟᱱᱟᱜ ᱜᱩᱱᱟᱹᱱ ᱪᱤᱱᱛᱟᱹ ᱦᱚᱸ ᱛᱟᱦᱮᱱ ᱠᱟᱱᱟ ᱡᱮ ᱟᱡ ᱮ ᱥᱮᱬᱟ ᱜᱮ ᱠᱷᱟᱱ ᱟᱡ ᱨᱮᱱ ᱜᱤᱫᱽᱨᱟᱹ ᱜᱮᱭ ᱥᱮᱬᱟᱭᱮᱭᱟ, ᱟᱢ ᱨᱮᱱ ᱜᱤᱫᱽᱨᱟᱹ ᱟᱨ ᱟᱢ ᱨᱮᱱ ᱜᱤᱫᱽᱨᱟᱹ ᱫᱚ ᱟᱢ ᱫᱚ ᱵᱟᱭ ᱥᱮᱬᱟ ᱦᱚᱪᱚ ᱟᱢᱟ᱾ ᱢᱟᱱᱮ ᱟᱡ ᱨᱮᱱ ᱜᱤᱫᱽᱨᱟᱹᱭ ᱚᱞ ᱯᱟᱲᱦᱟᱣ ᱦᱚᱪᱚᱭᱮᱭᱟ ᱟᱨ ᱞᱟᱦᱟ ᱦᱚᱪᱚᱭᱮᱭᱟ ᱟᱨ ᱥᱟᱺᱜᱤᱧ ᱟᱨ ᱰᱮᱵᱷᱞᱚᱯ ᱦᱚᱪᱚᱭᱮᱭᱟ, ᱜᱟᱹᱰᱤ ᱜᱷᱚᱲᱟ ᱨᱮᱭ ᱫᱮᱡ ᱦᱚᱪᱚᱭᱮᱭᱟ, ᱢᱚᱴᱚᱨ ᱥᱟᱭᱠᱮᱞ ᱠᱚ ᱠᱤᱨᱤᱧ ᱦᱚᱪᱚᱭᱮᱭᱟ ᱟᱨ ᱴᱟᱠᱟ ᱰᱷᱮᱨ ᱠᱷᱚᱱ ᱰᱷᱮᱨ ᱤᱱᱠᱟᱢ ᱦᱚᱪᱚᱭᱮᱭᱟ, ᱟᱨ ᱟᱢ ᱨᱮᱱ ᱜᱤᱫᱽᱨᱟᱹ ᱫᱚᱭ ᱢᱮᱛᱟᱭᱟ ᱟᱨ ᱟᱢ ᱦᱚᱸᱭ ᱢᱮᱛᱟᱢᱟ ᱡᱮ ᱚᱞ ᱯᱟᱲᱦᱟᱣ ᱠᱟᱛᱮ ᱪᱮᱫ ᱦᱩᱭᱩᱜᱼᱟ, ᱥᱚᱢᱟᱡᱽ ᱨᱮ ᱢᱚᱡᱽ ᱠᱟᱹᱢᱤ ᱠᱟᱛᱮ ᱪᱮᱫ ᱦᱩᱭᱩᱜᱼᱟ, ᱟᱢ ᱫᱚ ᱦᱟᱺᱰᱤ ᱯᱟᱹᱣᱨᱟᱹ ᱧᱩ ᱠᱟᱛᱮ ᱜᱮ ᱛᱟᱦᱮᱱ ᱢᱮ ᱟᱨ ᱟᱢ ᱫᱚ ᱱᱚᱝᱠᱟ ᱟᱦᱮᱸᱰᱮ ᱜᱚᱦᱮᱸᱰᱮ ᱜᱟᱥᱮ ᱢᱟᱸᱰᱮ ᱜᱮ ᱛᱟᱦᱮᱱ ᱢᱮ, ᱫᱤᱥᱚᱢ ᱨᱮᱱ ᱦᱚᱲ ᱠᱚ ᱥᱚᱸᱜᱮ ᱢᱤᱥᱟᱹᱜ ᱵᱟᱝ ᱞᱟᱜᱟᱣ ᱟᱢᱟ, ᱟᱢ ᱫᱚ ᱫᱤᱥᱚᱢ ᱥᱚᱸᱜᱮ ᱫᱚ ᱡᱩᱨᱤᱜ ᱫᱚ ᱵᱟᱝ ᱞᱟᱜᱟᱣ ᱟᱢᱟ᱾ ᱟᱫᱚ ᱩᱱᱠᱩ ᱞᱟᱹᱜᱤᱫ ᱱᱤᱭᱟᱹ ᱠᱟᱛᱷᱟ ᱤᱧ ᱢᱮᱱᱟ ᱡᱮ ᱱᱚᱜᱼᱚᱭ ᱢᱩᱥᱞᱟᱹ ᱦᱚᱸ ᱢᱤᱫ ᱫᱤᱱ ᱛᱮᱠᱚ, ᱢᱟᱱᱮ ᱠᱚ ᱯᱚᱨᱚᱵᱚᱜ ᱠᱟᱱᱟ, ᱦᱤᱱᱫᱩ ᱠᱚᱦᱚᱸ ᱢᱤᱫ ᱫᱤᱱ ᱛᱮᱠᱚ ᱫᱩᱨᱜᱟᱹ ᱯᱩᱡᱟᱹᱜ ᱠᱟᱱᱟ, ᱮᱢᱟᱱ ᱯᱩᱡᱟᱹᱜ ᱠᱟᱱᱟ ᱠᱚ, ᱟᱨ ᱠᱷᱨᱤᱥᱴᱟᱱ ᱠᱚᱦᱚᱸ ᱢᱤᱫ ᱫᱤᱱ ᱨᱮᱜᱮ ᱠᱚ ᱠᱨᱤᱥᱢᱟᱥᱚᱜ ᱠᱟᱱᱟ ᱠᱚ᱾ ᱩᱱᱠᱩ ᱫᱚ ᱪᱤᱠᱟᱹᱛᱮ ᱵᱚᱭᱦᱟ ᱢᱤᱥᱨᱟ ᱟᱨ ᱱᱟᱹᱭᱦᱟᱹᱨ ᱠᱚᱨᱮ ᱥᱮᱱ ᱠᱟᱛᱮ ᱠᱚ ᱡᱚᱢ ᱫᱟᱠᱚ? ᱩᱱᱠᱩ ᱢᱟ ᱱᱟᱹᱭᱦᱟᱹᱨ ᱦᱮᱱᱟᱜ ᱛᱟᱠᱚᱣᱟ, ᱩᱱᱠᱩ ᱦᱚᱸ ᱵᱚᱭᱦᱟ ᱢᱤᱥᱨᱟ ᱦᱮᱱᱟᱜ ᱠᱚ ᱛᱟᱠᱚᱣᱟ, ᱛᱚ ᱩᱱᱠᱩ ᱦᱚᱸᱠᱚ ᱡᱚᱢ ᱧᱩᱭᱫᱟ᱾ ᱮᱱᱠᱷᱟᱱ ᱱᱚᱰᱮ ᱵᱚᱠᱟ ᱥᱟᱱᱛᱟᱲ ᱥᱮ ᱱᱩᱠᱩ ᱢᱟᱱᱮ ᱦᱚᱲ ᱚᱨ ᱛᱟᱭᱱᱚᱢ ᱠᱚ ᱥᱟᱱᱛᱟᱲ ᱟᱨ ᱫᱤᱠᱩ ᱴᱟᱭᱤᱯ ᱥᱟᱱᱛᱟᱲ, ᱱᱩᱠᱩ ᱫᱚ ᱤᱧ ᱫᱚ ᱫᱤᱠᱩ ᱴᱟᱭᱤᱯ ᱥᱟᱱᱛᱟᱲᱤᱧ ᱢᱮᱛᱟ ᱠᱚᱣᱟ᱾ ᱱᱩᱠᱩ ᱫᱤᱠᱩ ᱴᱟᱭᱤᱯ ᱥᱟᱱᱛᱟᱲᱟᱜ ᱠᱟᱹᱢᱤ ᱠᱟᱱ ᱜᱮᱭᱟ ᱚᱱᱟ ᱡᱮ ᱥᱚᱢᱟᱡᱽ ᱠᱚ ᱚᱨ ᱛᱟᱭᱱᱚᱢᱟ, ᱟᱨ ᱥᱚᱢᱟᱡᱽ ᱨᱮᱱ ᱦᱚᱲ ᱚᱠᱚᱭ ᱞᱟᱦᱟᱜ ᱠᱟᱱ ᱠᱷᱟᱡ ᱩᱱᱠᱩ ᱠᱚ ᱚᱨ ᱛᱟᱭᱱᱚᱢ ᱠᱚᱣᱟ, ᱚᱠᱚᱭ ᱚᱞᱚᱜ ᱯᱟᱲᱦᱟᱜ ᱠᱟᱱ ᱠᱷᱟᱡ ᱩᱱᱠᱩ ᱦᱚᱸᱠᱚ ᱚᱨ ᱛᱟᱭᱱᱚᱢ ᱠᱚᱣᱟ, ᱟᱨ ᱚᱠᱚᱭᱮ ᱢᱚᱡᱚᱜ ᱠᱟᱱ ᱠᱷᱟᱡ ᱟᱨ ᱢᱚᱡᱽ ᱵᱩᱫᱽᱫᱷᱤ ᱮᱢᱮᱫ ᱠᱟᱱ ᱠᱷᱟᱡ ᱩᱱᱤᱭᱟᱜ ᱠᱟᱛᱷᱟ ᱦᱚᱸᱠᱚ ᱵᱟᱹᱲᱤᱡᱟ ᱟᱨ ᱩᱱᱤ ᱦᱚᱲ ᱦᱚᱸᱠᱚ ᱵᱟᱹᱲᱤᱡᱮᱭᱟ, ᱚᱱᱠᱟᱱᱟᱜ ᱠᱟᱛᱷᱟ ᱠᱚ ᱯᱟᱥᱱᱟᱣ ᱦᱚᱪᱚᱭᱟ᱾ ᱛᱚ ᱦᱚᱸᱜᱼᱚ ᱱᱚᱝᱠᱟᱱ ᱦᱚᱲ ᱠᱚᱣᱟᱜ ᱠᱟᱹᱢᱤ ᱠᱟᱱᱟ ᱡᱮ ᱢᱤᱫ ᱛᱮᱫᱚ ᱵᱟᱵᱚᱱ ᱥᱚᱨᱦᱟᱭᱚᱜᱼᱟ, ᱟᱵᱚ ᱫᱚ ᱛᱟᱭᱱᱚᱢ ᱛᱮᱵᱚᱱ ᱥᱚᱨᱦᱟᱭᱚᱜᱼᱟ᱾ ᱢᱟᱭᱟ, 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 ᱧᱮᱞ ᱠᱚᱯᱮ, ᱱᱚᱜᱼᱚ ᱱᱚᱝᱠᱟᱱ ᱥᱟᱱᱛᱟᱲ ᱦᱚᱸ ᱟᱵᱚᱣᱟᱜ ᱥᱚᱢᱟᱡᱽ ᱨᱮ ᱢᱮᱱᱟᱜ ᱠᱚᱣᱟ᱾ ᱟᱨ ᱯᱮ ᱵᱚᱱ ᱢᱮᱱᱟ ᱟᱵᱚ ᱫᱚ ᱟᱵᱚᱣᱟᱜ ᱥᱚᱢᱟᱡᱽ ᱪᱮᱫ ᱞᱮᱠᱟᱛᱮ ᱞᱟᱦᱟᱜᱼᱟ? ᱮᱸᱜᱟ ᱢᱮ, ᱟᱢ ᱜᱮᱢ ᱚᱨ ᱛᱟᱭᱱᱚᱢᱮᱫ ᱠᱟᱱ ᱠᱷᱟᱡ ᱥᱚᱢᱟᱡᱽ, ᱟᱨ ᱟᱢ ᱜᱮ ᱟᱨᱦᱚᱸᱢ ᱢᱮᱱᱫᱟ ᱟᱵᱚᱣᱟᱜ ᱥᱚᱢᱟᱡᱽ ᱫᱚ ᱪᱤᱠᱟᱛᱮ ᱞᱟᱦᱟᱜᱼᱟ? ᱟᱢ ᱜᱮᱢ ᱚᱨ ᱛᱟᱭᱱᱚᱢ ᱫᱟ ᱥᱚᱢᱟᱡᱽ, ᱟᱨ ᱥᱚᱢᱟᱡᱽ ᱨᱮᱱ ᱦᱚᱲ ᱟᱢ ᱜᱮᱢ, ᱢᱟᱱᱮ, ᱮᱴᱟᱜ ᱥᱮᱫ ᱮᱢ ᱯᱟᱭᱮᱫ ᱠᱚᱣᱟ, ᱮᱴᱟᱜ ᱥᱮᱫ ᱮᱢ ᱤᱫᱤᱭᱮᱫ ᱠᱚᱣᱟ, ᱵᱟᱹᱲᱤᱡ ᱰᱟᱦᱟᱨ ᱥᱮᱫ ᱮᱢ ᱤᱫᱤᱭᱮᱫ ᱠᱚᱣᱟ, ᱟᱨᱮᱢ ᱢᱮᱱᱫᱟ ᱟᱵᱚᱨᱮᱱ ᱦᱚᱲ ᱫᱚ ᱵᱟᱠᱚ ᱥᱩᱫᱷᱨᱟᱹᱜᱼᱟ᱾ ᱦᱮᱸ? ᱜᱚᱴᱟ ᱫᱤᱥᱚᱢ ᱨᱮᱱ ᱦᱚᱲ ᱛᱮᱦᱮᱧ ᱠᱚ ᱥᱚᱨᱦᱟᱭᱮᱱᱟ ᱟᱨ ᱟᱢ ᱫᱚ ᱱᱤᱛ ᱦᱚᱸ ᱵᱟᱢ ᱥᱚᱨᱦᱟᱭ ᱠᱟᱱᱟ, ᱟᱢ ᱫᱚ ᱟᱨᱦᱚᱸᱢ ᱱᱮᱰᱟ ᱜᱚᱸᱰᱟᱭᱮᱫ ᱠᱟᱱᱟ, ᱢᱮᱱᱮᱫ ᱠᱟᱱᱟᱢ ᱡᱟᱱᱩᱣᱟᱨᱤ ᱨᱮᱫᱚ ᱵᱟᱝ, ᱟᱨᱦᱚᱸ ᱯᱷᱮᱵᱽᱨᱩᱣᱟᱨᱤ ᱨᱮᱵᱚᱱ ᱥᱚᱨᱦᱟᱭᱚᱜᱼᱟ᱾ ᱦᱮᱸ, ᱱᱤᱛᱚᱜ ᱫᱚ ᱵᱟᱝ, ᱮᱠᱫᱚᱢ ᱛᱮ ᱯᱚᱭᱞᱟ ᱵᱳᱭᱥᱟᱠᱷ ᱨᱮᱵᱚᱱ ᱥᱚᱨᱦᱟᱭᱚᱜᱼᱟ, ᱱᱚᱜᱼᱚ ᱱᱚᱝᱠᱟᱢ ᱢᱮᱱ ᱮᱲᱮᱜ ᱠᱟᱱᱟ᱾ ᱟᱫᱚ ᱱᱚᱝᱠᱟ ᱵᱟᱝ ᱦᱩᱭᱩᱜ ᱫᱚᱨᱠᱟᱨ, ᱫᱤᱥᱚᱢ ᱥᱚᱨᱦᱟᱭ ᱨᱮᱜᱮ ᱥᱚᱨᱦᱟᱭᱚᱜ ᱞᱟᱹᱠᱛᱤ ᱢᱮᱱᱟᱜᱼᱟ᱾ ᱟᱨ ᱡᱚᱛᱚ ᱠᱷᱚᱱ ᱵᱷᱟᱜᱮ ᱠᱟᱛᱷᱟ ᱱᱚᱣᱟ ᱠᱟᱱᱟ ᱡᱮ ᱵᱤᱦᱟᱨ ᱥᱚᱨᱠᱟᱨ ᱡᱟᱦᱟᱸᱭ ᱱᱤᱛᱤᱥ ᱠᱩᱢᱟᱨ ᱢᱮᱱᱟᱭ ᱠᱟᱫᱮᱭᱟ, ᱵᱤᱦᱟᱨ ᱥᱚᱨᱠᱟᱨ, ᱩᱱᱤ 4 ᱫᱤᱱ ᱨᱮᱭᱟᱜ ᱪᱷᱩᱴᱤ ᱮᱢ ᱠᱟᱜᱼᱟ ᱵᱤᱦᱟᱨ ᱨᱮ, 4 ᱫᱤᱱ ᱨᱮᱭᱟᱜ ᱥᱚᱨᱦᱟᱭ ᱧᱩᱛᱩᱢ ᱛᱮ ᱪᱷᱩᱴᱤ ᱮᱢ ᱠᱟᱜ ᱠᱚᱣᱟ ᱟᱵᱚᱨᱮᱱ ᱥᱟᱱᱛᱟᱲ ᱠᱚ ᱟᱨ ᱥᱚᱨᱦᱟᱭ ᱢᱟᱱᱟᱣ ᱵᱟᱛᱟᱣ ᱦᱚᱲ ᱠᱚ ᱡᱚᱛᱚ ᱦᱚᱲ ᱜᱮ ᱮᱢ ᱠᱟᱜ ᱠᱚᱣᱟ, 4 ᱫᱤᱱ ᱪᱷᱩᱴᱤ ᱮᱢ ᱠᱟᱜ ᱠᱚᱣᱟ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱢᱤᱫ ᱫᱷᱚᱢ ᱢᱮᱱ ᱨᱮᱜᱮ ᱱᱤᱛᱤᱥ ᱠᱩᱢᱟᱨᱮ ᱟᱸᱡᱚᱢ ᱠᱮᱫᱟ᱾ ᱱᱚᱝᱠᱟ ᱟᱯᱮ ᱡᱷᱟᱲᱠᱷᱚᱸᱰ ᱨᱮ ᱱᱚᱝᱠᱟ ᱪᱷᱩᱴᱤ ᱠᱚ ᱮᱢ ᱠᱟᱜ ᱯᱮᱭᱟ ᱥᱮ ᱵᱟᱝ, ᱟᱯᱮ ᱞᱟᱹᱭ ᱯᱮ ᱢᱟ ᱠᱚᱢᱮᱱᱴ ᱠᱟᱛᱮ, ᱚᱠᱚᱭ ᱯᱮ ᱧᱮᱞᱮᱫ ᱠᱟᱱᱟ᱾ ᱛᱚ ᱱᱚᱜᱼᱚ ᱱᱚᱝᱠᱟ ᱟᱵᱚᱣᱟᱜ ᱥᱚᱢᱟᱡᱽ ᱨᱮᱱ ᱦᱚᱲ ᱦᱮᱱᱟᱜ ᱠᱚᱣᱟ᱾ ᱟᱨ ᱟᱵᱚᱨᱮᱱ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚᱦᱚᱸᱧ ᱢᱮᱱᱟ, ᱮᱱᱮᱡ ᱫᱚ ᱮᱱᱮᱡ ᱥᱮᱨᱮᱧᱚᱜ ᱯᱮ, ᱢᱮᱱᱠᱷᱟᱱ ᱟᱯᱮᱭᱟᱜ ᱥᱚᱢᱟᱡᱽ ᱟᱯᱮ ᱦᱚᱸ ᱫᱤᱥᱟᱹ ᱡᱚᱝᱚᱜ ᱯᱮ᱾ ᱟᱯᱮᱭᱟᱜ ᱥᱚᱢᱟᱡᱽ ᱟᱯᱮ ᱜᱮ ᱧᱮᱧᱮᱞ ᱞᱟᱜᱟᱣ ᱯᱮᱭᱟ, ᱮᱴᱟᱜ ᱦᱚᱲ ᱵᱟᱝ ᱠᱚ ᱧᱮᱞᱟ᱾ ᱟᱢᱟᱜ ᱥᱚᱢᱟᱡᱽ ᱟᱢᱮᱢ ᱧᱮᱞᱟ, ᱮᱱᱠᱷᱟᱱ ᱤᱱᱟᱹ ᱠᱷᱟᱱ ᱢᱚᱡᱽ ᱛᱟᱦᱮᱱᱟ ᱟᱢᱟᱜ ᱥᱚᱢᱟᱡᱽ ᱦᱚᱸ, ᱟᱨ ᱱᱚᱜᱼᱚ ᱱᱚᱝᱠᱟ ᱯᱮ ᱠᱩᱥᱤ ᱨᱟᱹᱥᱠᱟᱹ ᱯᱮ ᱛᱟᱦᱮᱱᱟ᱾ ᱟᱪᱪᱷᱟ, ᱢᱤᱫᱴᱮᱡ ᱠᱟᱛᱷᱟ ᱞᱟᱹᱭ ᱟᱯᱮ ᱠᱟᱹᱱᱟᱹᱧ ᱟᱯᱮ, ᱱᱚᱜᱼᱚ ᱱᱚᱣᱟ ᱰᱩᱢᱠᱟᱹ ᱠᱚᱞᱮᱡᱽ ᱠᱷᱚᱡ ᱜᱮ ᱥᱮ ᱱᱚᱣᱟ ᱰᱩᱢᱠᱟᱹ ᱨᱮ ᱡᱟᱦᱟᱸ ᱠᱚ ᱠᱚᱞᱮᱡᱽ ᱢᱮᱱᱟᱜᱼᱟ, ᱥᱟᱱᱛᱟᱲ ᱯᱟᱨᱜᱟᱱᱟ ᱠᱚᱨᱮ ᱡᱟᱦᱟᱸ ᱠᱚᱞᱮᱡᱽ ᱠᱚ ᱢᱮᱱᱟᱜᱼᱟ, ᱱᱚᱜᱼᱚᱭ ᱠᱚ ᱮᱱᱮᱡ ᱥᱮᱨᱮᱧᱚᱜ ᱠᱟᱱ, ᱚᱱᱟ ᱠᱚ ᱠᱚᱨᱮ ᱡᱟᱭᱜᱟ ᱠᱷᱚᱡ ᱜᱮ ᱟᱵᱚᱨᱮᱱ ᱠᱩᱲᱤ ᱜᱤᱫᱽᱨᱟᱹ ᱚᱞᱚᱜ ᱯᱟᱲᱦᱟᱜ ᱠᱟᱛᱮ ᱠᱚ ᱦᱤᱡᱩᱜᱚᱜ ᱠᱟᱱᱟ ᱠᱚ, ᱩᱰᱩᱠᱚᱜ ᱠᱟᱱᱟ ᱠᱚ, ᱠᱚᱲᱟ ᱠᱚ ᱠᱩᱲᱤ ᱠᱚ᱾ ᱮᱱᱠᱷᱟᱱ ᱩᱱᱠᱩ ᱟᱛᱳ ᱨᱮ ᱦᱮᱡ ᱠᱟᱛᱮ ᱪᱮᱫ ᱩᱱᱠᱩ ᱟᱠᱚ ᱦᱚᱸᱠᱚ ᱵᱩᱞ ᱢᱟᱛᱟᱞ ᱠᱚᱜ ᱠᱟᱱᱟ ᱥᱮ ᱪᱮᱫ? ᱤᱧ ᱫᱚ ᱱᱚᱣᱟ ᱜᱮ ᱠᱩᱠᱞᱤᱧ ᱫᱚᱦᱚ ᱠᱮᱫᱟ ᱱᱩᱠᱩ ᱠᱚᱞᱮᱡᱽ ᱨᱮᱱ ᱠᱩᱲᱤ ᱠᱚᱲᱟ ᱠᱚᱴᱷᱮᱱ, ᱠᱚᱞᱮᱡᱽ ᱨᱮᱱ ᱚᱞᱚᱜ ᱯᱟᱲᱦᱟᱜ ᱯᱟᱹᱴᱷᱩᱣᱟᱹ ᱠᱚᱴᱷᱮᱱ᱾ ᱢᱟ ᱮᱱᱠᱷᱟᱱ ᱥᱚᱨᱦᱟᱭ ᱨᱮᱫᱚ ᱨᱟᱹᱥᱠᱟᱹ ᱫᱤᱱ ᱠᱟᱱ ᱜᱮᱭᱟ, ᱮᱱᱮᱡ ᱥᱮᱨᱮᱧ ᱫᱤᱱ ᱠᱟᱱ ᱜᱮᱭᱟ, ᱟᱨ ᱡᱚᱢ ᱧᱩ ᱫᱤᱱ ᱠᱟᱱ ᱜᱮᱭᱟ᱾ ᱥᱚᱸᱜᱮᱛᱮ ᱡᱟᱦᱟᱸᱭ ᱠᱚ ᱟᱱᱮᱡ ᱫᱷᱟᱱᱮᱡ ᱫᱷᱚᱱ ᱥᱚᱢᱯᱚᱛᱤ ᱢᱮᱱᱟᱜ ᱠᱷᱟᱡ, ᱟᱯᱮ ᱫᱚ ᱨᱮᱸᱜᱮᱡ ᱦᱚᱲ ᱠᱚ ᱮᱢ ᱪᱟᱞ ᱟᱠᱚ ᱯᱮ, ᱮᱢ ᱜᱚᱲᱚ ᱟᱠᱚ ᱯᱮ᱾ ᱱᱚᱣᱟ ᱦᱚᱸ ᱨᱮᱣᱟᱡᱽ ᱠᱟᱱ ᱜᱮᱭᱟ ᱥᱚᱨᱦᱟᱭ ᱨᱮᱭᱟᱜ ᱢᱤᱫᱴᱮᱱ ᱯᱟᱨᱴ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ, ᱟᱨ ᱱᱚᱝᱠᱟ ᱜᱮ ᱧᱮᱧᱮᱞ ᱛᱮᱜᱮ ᱛᱟᱦᱮᱱ ᱛᱟᱵᱚᱱ ᱯᱮ ᱮᱢ ᱞᱟᱭᱤᱵᱷ 63᱾ ᱡᱮᱞᱮᱧ ᱜᱮᱭᱟ ᱵᱷᱤᱰᱤᱭᱳ, ᱱᱚᱰᱮ ᱫᱷᱟᱹᱨᱤᱡ ᱯᱮ ᱧᱮᱞ ᱠᱮᱫᱟ, ᱟᱹᱰᱤ ᱟᱭᱢᱟ ᱥᱟᱨᱦᱟᱣ ᱟᱯᱮ ᱠᱚᱫᱚ᱾ ᱢᱟ ᱮᱱᱠᱷᱟᱱ ᱤᱧ ᱵᱷᱤᱢ ᱥᱚᱨᱮᱱ, ᱤᱧ ᱯᱟᱥᱴᱟ ᱥᱮᱱ ᱠᱷᱚᱱ ᱡᱚᱦᱟᱨ᱾